ᱥᱟᱹᱨᱤ ᱫᱷᱚᱨᱚᱢ ᱩᱭᱦᱟᱹᱨ ᱠᱟᱛᱮ ᱩᱱᱠᱩ ᱦᱚᱸ ᱥᱟᱱᱟᱢ ᱠᱚᱜᱮ ᱤᱧᱟᱹᱜ ᱢᱟᱱᱚᱛ ᱜᱚᱰ ᱡᱚᱦᱟᱨ᱾ ᱦᱟᱦᱟᱲᱟ ᱫᱚ ᱱᱚᱣᱟ ᱠᱟᱱ ᱜᱮᱭᱟ, ᱞᱤᱴᱟᱹ ᱜᱚᱸᱥᱟᱭ ᱟᱵᱚ ᱡᱟᱦᱟᱸ ᱫᱷᱚᱨᱚᱢ ᱠᱚᱨᱚᱢᱮ ᱪᱟᱞᱟᱫ ᱵᱚᱱᱟᱭ, 23 ᱥᱮᱨᱢᱟ ᱯᱩᱨᱤ ᱠᱷᱚᱱ ᱩᱱᱠᱩ ᱛᱮᱦᱮᱧ ᱟᱨᱚ ᱠᱚ ᱩᱭᱦᱟᱹᱨ ᱵᱷᱟᱵᱽᱱᱟᱭᱮᱫᱟ᱾ ᱛᱮᱦᱮᱧ ᱠᱷᱮᱨᱣᱟᱞ ᱠᱚᱫᱚ ᱟᱨᱚ ᱪᱮᱫ ᱫᱩᱠ ᱯᱟᱯ ᱠᱚ ᱧᱟᱢ ᱠᱮᱫ ᱛᱚ, ᱛᱮᱦᱮᱧ ᱱᱚᱣᱟ ᱫᱷᱚᱨᱚᱢ ᱤᱫᱤ ᱠᱟᱛᱮ ᱦᱟᱸᱰᱮ ᱱᱟᱰᱮ ᱠᱚ ᱢᱤᱴᱤᱝ ᱮᱫᱟ, ᱢᱤᱪᱷᱤᱞ ᱮᱫᱟ ᱠᱚ, ᱪᱮᱫ ᱦᱚᱛᱮ ᱛᱮᱜᱮ? ᱛᱟᱦᱞᱮ ᱠᱤ ᱤᱧ ᱡᱟᱦᱟᱸ ᱫᱷᱚᱨᱚᱢ ᱤᱧ ᱥᱤᱠᱷᱟᱹᱣ ᱯᱟᱲᱦᱟᱣ ᱞᱮᱫ ᱠᱚᱣᱟ, ᱚᱱᱟ ᱠᱤ ᱵᱟᱠᱚ ᱠᱩᱥᱤᱭᱟᱛᱤᱧ ᱠᱟᱱᱟ? ᱛᱮᱦᱮᱧ ᱠᱤ ᱩᱱᱠᱩ ᱱᱚᱣᱟ ᱵᱤᱱᱛᱤ ᱠᱟᱛᱮ ᱟᱨᱚ ᱮᱴᱟᱜ ᱫᱷᱚᱨᱚᱢ ᱛᱮᱠᱚ ᱰᱟᱦᱟᱨᱟᱜ ᱠᱟᱱᱟ? ᱛᱟᱦᱞᱮ ᱞᱤᱴᱟᱹ ᱜᱚᱸᱥᱟᱭ ᱛᱟᱦᱟᱭ ᱟᱹᱜᱤᱞ ᱦᱟᱯᱲᱟᱢ ᱠᱚ ᱟᱛᱮ 10 ᱥᱮᱨᱢᱟ, 12 ᱥᱮᱨᱢᱟ ᱟᱪᱟᱨ ᱵᱤᱪᱟᱹᱨ ᱠᱟᱛᱮ ᱡᱟᱦᱟᱸᱭ ᱩᱫᱩᱜ ᱥᱮᱬᱟᱭᱮᱫ ᱵᱚᱱᱟᱭ, ᱛᱟᱦᱞᱮ ᱠᱤ ᱚᱱᱟᱛᱮ ᱵᱟᱵᱚᱱ ᱟᱫᱟ ᱥᱟᱹᱛᱟᱹᱜ ᱠᱟᱱᱟ? ᱱᱚᱣᱟ ᱫᱚ ᱥᱮᱫᱟᱭ ᱵᱚᱱ ᱧᱮᱞ ᱟᱠᱟᱫᱟ, ᱡᱚᱠᱷᱚᱱ ᱜᱮ ᱟᱵᱚ ᱵᱚᱸᱜᱟ ᱵᱩᱨᱩ ᱠᱚᱣᱟᱜ ᱱᱚᱣᱟ ᱟᱹᱱ ᱟᱹᱨᱤ ᱵᱟᱵᱚᱱ ᱵᱟᱛᱟᱣ ᱟᱠᱟᱫᱟ, ᱩᱱ ᱠᱷᱟᱱ ᱜᱮ ᱱᱚᱣᱟ ᱫᱷᱟᱹᱨᱛᱤ ᱟᱨᱦᱚᱸ ᱱᱤᱯᱩᱡᱚᱜ ᱨᱮᱱᱟᱜ ᱢᱤᱫᱴᱟᱝ ᱰᱟᱦᱟᱨ ᱛᱮ ᱥᱮᱴᱮᱨ ᱟᱠᱟᱱᱟ᱾ ᱛᱟᱦᱞᱮ ᱠᱤ ᱚᱱᱟ ᱰᱟᱦᱟᱨ ᱛᱮ ᱟᱵᱚ ᱵᱚᱱ ᱥᱮᱴᱮᱨᱚᱜ ᱠᱟᱱᱟ? ᱢᱮᱱᱠᱷᱟᱱ ᱵᱟᱝ᱾ ᱛᱮᱦᱮᱧ ᱟᱵᱚᱨᱮᱱ ᱡᱟᱦᱟᱸᱭ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱ ᱜᱟᱹᱠᱷᱩᱲᱟᱱ ᱜᱚᱢᱠᱮ ᱠᱚᱠᱚ ᱥᱮᱴᱮᱨ ᱟᱠᱟᱱᱟ, ᱥᱟᱶᱛᱮ ᱡᱟᱦᱟᱸᱭ ᱥᱩᱵᱳᱫᱷ ᱦᱟᱸᱥᱫᱟ, ᱤᱧ ᱫᱚ ᱮᱱᱟᱝ ᱛᱮ ᱥᱩᱵᱳᱫᱷ ᱦᱟᱸᱥᱫᱟ ᱜᱟᱛᱮ ᱠᱚᱲᱟ ᱠᱟᱱ ᱜᱮᱭᱟᱭ᱾ ᱥᱩᱵᱳᱫᱷ ᱦᱟᱸᱥᱫᱟ ᱚᱱᱟᱛᱮ ᱢᱟᱡᱷᱮ ᱢᱟᱡᱷᱮ ᱜᱤᱧ ᱢᱮᱛᱟᱭᱟ ᱡᱮ ᱟᱢ ᱫᱚ ᱵᱷᱟᱨᱚᱛ ᱫᱤᱥᱚᱢ ᱨᱤᱱᱤᱡ ᱦᱚᱲ ᱠᱟᱱ ᱜᱮᱭᱟᱢ᱾ ᱵᱷᱟᱨᱚᱛ ᱨᱮᱱ ᱦᱚᱲ ᱫᱚᱠᱚ ᱞᱟᱹᱴᱷᱩᱣᱟᱹ ᱜᱮᱭᱟ, ᱟᱵᱚᱭᱤᱡ ᱞᱤᱴᱟᱹ ᱦᱚᱸ ᱞᱟᱹᱴᱷᱩᱣᱟᱹ ᱜᱮ ᱛᱟᱦᱮᱸ ᱠᱟᱱ ᱛᱟᱵᱚᱱᱟᱭ᱾ ᱛᱮᱦᱮᱧ ᱟᱢᱟᱜ ᱢᱤᱫᱴᱟᱝ ᱢᱟᱨᱟᱝ ᱟᱺᱜᱤᱵᱷᱟᱨ ᱫᱚ ᱦᱩᱭᱩᱜ ᱠᱟᱱᱟ, ᱞᱤᱴᱟᱹ ᱜᱚᱸᱥᱟᱭ ᱟᱢ ᱨᱮ ᱪᱟᱯᱟᱲ ᱟᱠᱟᱱᱟᱭ᱾ ᱛᱮᱦᱮᱧ ᱱᱚᱣᱟ ᱥᱟᱹᱨᱤ ᱫᱷᱚᱨᱚᱢ ᱟᱢ ᱫᱚ ᱵᱟᱧᱪᱟᱣ ᱛᱮᱜᱮ ᱦᱩᱭᱩᱜ ᱛᱟᱢᱟ᱾ ᱫᱷᱟᱹᱨᱛᱤ ᱡᱟᱠᱟᱛ ᱨᱮᱱ ᱢᱟᱱᱣᱟ ᱠᱚ, ᱠᱷᱮᱨᱣᱟᱞ ᱢᱟᱱᱣᱟ ᱠᱚ, ᱛᱮᱦᱮᱧ ᱟᱢ ᱱᱚᱣᱟ ᱰᱟᱦᱟᱨ ᱛᱮ ᱟᱹᱭᱩᱨ ᱠᱚ ᱦᱩᱭᱩᱜ ᱛᱟᱢᱟ᱾ ᱚᱱᱟ ᱟᱺᱜᱤᱵᱷᱟᱨ ᱫᱚ ᱥᱩᱵᱳᱫᱷ ᱦᱟᱸᱥᱫᱟ ᱪᱮᱛᱟᱱ ᱨᱮᱜᱮ ᱢᱮᱱᱟᱜᱼᱟ᱾ ᱛᱮᱦᱮᱧ ᱜᱩᱨᱩᱯᱚᱫᱚ ᱦᱟᱸᱥᱫᱟ ᱡᱟᱦᱟᱸᱭ ᱢᱤᱫ ᱚᱠᱛᱚ ᱠᱷᱮᱨᱣᱟᱞ ᱰᱨᱟᱢᱟᱴᱤᱠ ᱠᱞᱟᱵᱽ ᱨᱮᱱᱟᱜ ᱥᱴᱮᱡᱽ ᱠᱚᱨᱮ ᱥᱩᱥᱟᱹᱨᱤᱭᱟᱹᱣᱟᱜ ᱟᱲᱟᱝ ᱛᱟᱨᱠᱚ ᱦᱚᱪᱚ ᱠᱟᱛᱮ ᱥᱟᱱᱟᱢ ᱠᱷᱮᱨᱣᱟᱞ ᱠᱚᱭ ᱪᱮᱸᱜᱷᱟᱣ ᱞᱮᱫ ᱠᱚᱣᱟᱭ, ᱩᱱᱤ ᱜᱩᱨᱩᱯᱚᱫᱚ ᱦᱟᱸᱥᱫᱟ ᱟᱲᱟᱝ ᱫᱚᱵᱚᱱ ᱟᱸᱡᱚᱢ ᱟᱠᱟᱫ ᱜᱮᱭᱟ᱾ ᱪᱮᱫᱟᱜ ᱥᱮ ᱯᱟᱹᱨᱥᱤ ᱥᱮᱞᱮᱫ ᱢᱟᱲᱟᱝ ᱨᱮᱜᱮ 2001 ᱥᱟᱞ ᱨᱮ ᱡᱟᱦᱟᱸ ᱤᱧ ᱠᱷᱮᱨᱣᱟᱞᱤᱧ ᱢᱮᱢᱮᱱ ᱠᱟᱱᱟ ᱜᱟᱭᱟᱱ, ᱚᱱᱟᱨᱮ ᱥᱩᱥᱟᱹᱨᱤᱭᱟᱹ ᱨᱳᱞ ᱠᱟᱛᱮ ᱥᱮ ᱮᱱᱮᱢ ᱨᱮ ᱩᱱᱤᱭᱟᱜ ᱚᱵᱷᱤᱱᱚᱭ ᱠᱟᱛᱮ ᱟᱞᱮ ᱥᱟᱱᱟᱢ ᱠᱷᱮᱨᱣᱟᱞ ᱠᱚᱞᱮ ᱪᱮᱸᱜᱷᱟᱣ ᱞᱮᱫ ᱠᱚᱣᱟ᱾ ᱟᱨ ᱚᱱᱟ ᱦᱚᱨᱟ ᱛᱮᱜᱮ 2003 ᱨᱮᱱᱟᱜ 22 ᱰᱤᱥᱮᱢᱵᱚᱨ ᱟᱵᱚᱨᱮᱱ ᱢᱟᱱᱚᱛᱟᱱ ᱥᱩᱵᱳᱫᱷ ᱦᱟᱸᱥᱫᱟ ᱛᱟᱠᱚ ᱪᱟᱞᱟᱣ ᱠᱟᱛᱮ ᱢᱟᱨᱟᱝ ᱢᱚᱱᱛᱨᱤ ᱴᱷᱮᱱ ᱠᱷᱚᱱ ᱟᱵᱚᱱᱟᱜ ᱯᱟᱹᱨᱥᱤ ᱨᱮᱱᱟᱜ ᱟᱹᱭᱫᱟᱹᱨ ᱠᱚ ᱨᱮᱡ ᱟᱹᱜᱩ ᱠᱟᱜ ᱵᱚᱱᱟ᱾ ᱛᱮᱦᱮᱧ ᱜᱮ ᱚᱱᱠᱟ ᱜᱮ ᱢᱤᱫᱴᱟᱝ ᱱᱚᱣᱟ ᱰᱟᱦᱟᱨ ᱛᱮᱭᱟᱨ ᱟᱠᱟᱱ ᱛᱟᱵᱚᱱᱟ᱾ ᱟᱵᱚ ᱫᱚᱵᱚᱱ ᱵᱟᱲᱟᱭ ᱜᱮᱭᱟ, ᱥᱚᱝᱵᱤᱫᱷᱟᱱ ᱫᱚᱠᱚ ᱛᱮᱭᱟᱨ ᱦᱚᱴᱚ ᱟᱠᱟᱫᱟ ᱥᱟᱱᱟᱢ ᱫᱷᱟᱹᱨᱛᱤ ᱨᱮᱱ ᱢᱟᱱᱣᱟ, ᱡᱟᱦᱟᱸ ᱛᱤᱱᱟᱹᱜ ᱵᱷᱟᱨᱚᱛ ᱫᱤᱥᱚᱢ ᱨᱮᱱ ᱢᱟᱱᱣᱟ ᱠᱚ ᱢᱮᱱᱟᱜᱼᱟ, ᱩᱱᱠᱩᱣᱟᱜ ᱦᱚᱠ ᱟᱹᱭᱫᱟᱹᱨ ᱨᱮᱱᱟᱜ ᱠᱟᱛᱷᱟ ᱫᱚ ᱚᱱᱟ ᱥᱚᱝᱵᱤᱫᱷᱟᱱ ᱥᱮ ᱦᱚᱠ ᱦᱤᱛ ᱨᱮ ᱚᱞ ᱢᱮᱱᱟᱜᱼᱟ᱾ ᱛᱮᱦᱮᱧ ᱟᱵᱚ ᱫᱚ ᱥᱮᱪᱮᱫ ᱛᱮ ᱱᱟᱥᱮᱱᱟᱜ ᱱᱤᱠᱚᱢ ᱵᱚᱱ ᱛᱟᱦᱮᱸ ᱠᱟᱱᱛᱮ ᱚᱱᱟ ᱦᱚᱠ ᱦᱤᱛ ᱨᱮᱱᱟᱜ ᱩᱴᱤ ᱩᱴᱤ ᱫᱷᱟᱨᱟ ᱥᱮ ᱩᱯᱚᱫᱷᱟᱨᱟ ᱥᱮ ᱟᱵᱚᱱᱟᱜ ᱟᱹᱭᱫᱟᱹᱨ ᱠᱚᱫᱚ ᱵᱟᱝ ᱵᱚᱱ ᱵᱟᱲᱟᱭ ᱛᱟᱦᱮᱸᱫ᱾ ᱢᱮᱱᱠᱷᱟᱱ ᱛᱮᱦᱮᱧ ᱡᱟᱦᱟᱸ ᱨᱮ ᱥᱩᱵᱳᱫᱷ ᱦᱟᱸᱥᱫᱟ ᱞᱮᱠᱟᱱ ᱜᱟᱹᱠᱷᱩᱲᱟᱱ ᱜᱚᱢᱠᱮ ᱠᱚ ᱛᱮᱦᱮᱧ ᱚᱱᱟ ᱥᱚᱝᱵᱤᱫᱷᱟᱱ ᱨᱮᱱᱟᱜ ᱩᱴᱤ ᱩᱴᱤ ᱫᱷᱟᱨᱟ ᱠᱚ ᱛᱮᱦᱮᱧ ᱠᱚ ᱯᱤᱪᱷᱟᱹ ᱛᱩᱫ ᱠᱟᱛᱮ ᱥᱮᱸᱫᱽᱨᱟ ᱧᱟᱢ ᱠᱟᱛᱮ ᱟᱵᱚᱱᱟᱜ ᱟᱹᱭᱫᱟᱹᱨ ᱱᱚᱣᱟ ᱵᱷᱟᱨᱚᱛ ᱫᱤᱥᱚᱢ ᱨᱮ ᱡᱟᱹᱨᱤ ᱞᱟᱹᱜᱤᱫ ᱛᱮ ᱢᱟᱭᱟᱢ ᱠᱚ ᱮᱢ ᱞᱟᱹᱜᱤᱫᱼᱟ, ᱛᱮᱦᱮᱧ ᱠᱚ ᱛᱮᱭᱟᱨ ᱥᱟᱹᱛ ᱟᱠᱟᱱ ᱛᱟᱵᱚᱱᱟ᱾ ᱠᱷᱟᱹᱞᱤ ᱛᱮᱦᱮᱧ ᱥᱩᱵᱳᱫᱷ ᱦᱟᱸᱥᱫᱟ ᱥᱩᱢᱩᱝ ᱫᱚ ᱵᱟᱝ, ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱵᱚᱱᱟ, ᱱᱚᱣᱟ ᱟᱹᱫᱤᱵᱟᱹᱥᱤ ᱥᱟᱱᱛᱟᱲ ᱠᱚ ᱢᱮᱱᱟᱜ ᱵᱚᱱᱟ, ᱟᱵᱚᱱᱟᱜ ᱱᱚᱣᱟ ᱥᱟᱹᱨᱤ ᱫᱷᱚᱨᱚᱢ ᱡᱤᱛᱠᱟᱹᱨ ᱞᱟᱹᱜᱤᱫ ᱛᱮ ᱛᱮᱦᱮᱧ ᱫᱚᱵᱚᱱ ᱞᱟᱦᱟ ᱦᱤᱡᱩᱜᱼᱟ᱾ ᱪᱮᱫᱟᱜ ᱥᱮ ᱥᱚᱝᱵᱤᱫᱷᱟᱱ ᱨᱮ ᱢᱮᱱᱟᱜᱼᱟ ᱩᱞ ᱵᱟᱯᱞᱟ ᱵᱟᱯᱞᱟ ᱜᱮᱭᱟ᱾ ᱛᱟᱦᱞᱮ ᱠᱤ ᱟᱵᱚ ᱫᱚ ᱱᱚᱣᱟ ᱵᱷᱟᱨᱚᱛ ᱫᱤᱥᱚᱢ ᱨᱮᱱ ᱢᱟᱱᱣᱟ ᱫᱚ ᱵᱟᱝ ᱠᱟᱱᱟ ᱵᱚᱱ? ᱦᱮᱸ, ᱢᱟᱱᱣᱟ ᱫᱚ ᱵᱟᱝ ᱠᱟᱱᱟ ᱵᱚᱱ᱾ ᱢᱮᱱᱠᱷᱟᱱ ᱟᱵᱚ ᱚᱱᱟ ᱥᱮᱪᱮᱫ ᱵᱟᱝ ᱵᱚᱱ ᱵᱟᱲᱟᱭ ᱛᱮ ᱟᱵᱚ ᱚᱱᱟ ᱥᱚᱝᱵᱤᱫᱷᱟᱱ ᱨᱮᱱᱟᱜ ᱚᱱᱟ ᱟᱹᱭᱫᱟᱹᱨ ᱠᱷᱚᱱ ᱫᱚᱠᱚ ᱮᱲᱮ ᱟᱠᱟᱫ ᱵᱚᱱᱟ᱾ ᱢᱮᱱᱠᱷᱟᱱ ᱟᱫᱚ ᱵᱟᱝ, ᱛᱮᱦᱮᱧ ᱟᱵᱚᱨᱮᱱ ᱢᱟᱹᱭ ᱵᱟᱹᱵᱩ ᱠᱚ, ᱦᱟᱡᱟᱨ ᱦᱟᱡᱟᱨ ᱢᱟᱹᱭ ᱵᱟᱹᱵᱩ ᱠᱚ, ᱞᱟᱥᱮ ᱦᱟᱛᱟᱝᱟᱱ ᱢᱟᱹᱭ ᱵᱟᱹᱵᱩ ᱠᱚ ᱥᱮᱪᱮᱫ ᱫᱟᱲᱮ ᱛᱮ ᱥᱚᱨᱮᱥ ᱠᱟᱛᱮ ᱛᱮᱦᱮᱧ ᱠᱚᱲᱟᱢ ᱪᱮᱴᱟᱜ ᱠᱟᱛᱮ ᱠᱚ ᱞᱟᱹᱭ ᱮᱫᱟ, ᱵᱷᱟᱨᱚᱛ ᱨᱮᱱᱟᱜ ᱥᱚᱝᱵᱤᱫᱷᱟᱱ ᱨᱮ ᱡᱟᱦᱟᱸ ᱚᱞ ᱢᱮᱱᱟᱜᱼᱟ, ᱚᱱᱟ ᱫᱚ ᱩᱴᱤ ᱩᱴᱤ ᱛᱮᱦᱮᱧ ᱞᱮ ᱦᱟᱛᱟᱣ ᱜᱮᱭᱟ, ᱚᱠᱚᱭᱟᱜ ᱠᱟᱛᱷᱟ ᱦᱚᱸ ᱵᱟᱞᱮ ᱵᱟᱛᱟᱣ ᱜᱮᱭᱟ᱾ ᱟᱨ ᱛᱮᱦᱮᱧ ᱫᱚ ᱚᱱᱟ ᱦᱟᱛᱟᱣ ᱦᱩᱭᱩᱜ ᱛᱟᱵᱚᱱᱟ᱾ ᱪᱮᱫᱟᱜ ᱥᱮ ᱱᱚᱣᱟ ᱵᱷᱟᱨᱚᱛ ᱫᱤᱥᱚᱢ ᱨᱮ ᱛᱮᱦᱮᱧ ᱵᱚᱱ ᱧᱮᱞ ᱧᱟᱢ ᱮᱫᱟ, ᱵᱨᱟᱦᱢᱚᱱ, ᱠᱷᱚᱛᱨᱤᱭᱚ, ᱵᱚᱭᱥᱚ, ᱥᱩᱫᱨᱚ ᱱᱚᱝᱠᱟ ᱢᱤᱫᱴᱟᱝ ᱠᱚ ᱵᱷᱟᱜᱽ ᱠᱟᱫᱟ᱾ ᱛᱮᱦᱮᱧ ᱚᱱᱟ ᱵᱷᱟᱜᱽ ᱨᱮᱱᱟᱜ ᱠᱟᱛᱷᱟ ᱜᱮ ᱦᱤᱡᱩᱜ ᱠᱟᱱᱟ᱾ ᱱᱚᱣᱟ ᱫᱤᱥᱚᱢ ᱢᱟᱛᱚ ᱵᱟᱢᱲᱮ ᱠᱚᱜᱮ ᱫᱤᱥᱚᱢ ᱠᱚ ᱪᱟᱞᱟᱣ ᱟᱹᱜᱩ ᱠᱟᱫᱟ, ᱢᱮᱱᱠᱷᱟᱱ ᱤᱧᱟᱹᱜ ᱯᱟᱹᱛᱭᱟᱹᱣ ᱦᱩᱭᱩᱜᱼᱟ, ᱢᱤᱫ ᱫᱤᱱ ᱦᱤᱞᱳᱜ ᱟᱵᱚ ᱱᱚᱣᱟ ᱠᱷᱮᱨᱣᱟᱞ ᱠᱚᱣᱟᱜ ᱛᱤ ᱨᱮᱜᱮ ᱟᱵᱚ ᱵᱷᱟᱨᱚᱛ ᱫᱤᱥᱚᱢ ᱥᱟᱥᱚᱱ ᱨᱮᱱᱟᱜ ᱟᱹᱭᱫᱟᱹᱨ ᱦᱤᱡᱩᱜ ᱜᱮᱭᱟ᱾ ᱪᱮᱫᱟᱜ ᱥᱮ ᱟᱵᱚᱣᱟᱜ ᱡᱟᱦᱮᱨ ᱫᱷᱚᱨᱚᱢ ᱨᱮᱫᱚ ᱚᱱᱟ ᱥᱟᱢᱢᱚᱵᱟᱫ ᱱᱤᱛᱤ ᱱᱤᱛᱚᱜ ᱢᱮᱱᱟᱜ ᱜᱮᱭᱟ, ᱡᱷᱟᱞ ᱡᱷᱟᱞ ᱡᱷᱟᱞᱠᱟᱜ ᱠᱟᱱᱟ᱾ ᱱᱩᱠᱩ ᱩᱱᱟᱹᱜ ᱤᱱᱴᱮᱞᱮᱠᱪᱩᱭᱟᱞ ᱢᱮᱱᱟᱜ ᱠᱚᱣᱟ, ᱪᱮᱛᱟᱱ ᱡᱟᱹᱛ ᱢᱮᱱᱛᱮ ᱡᱟᱦᱟᱸᱭ ᱠᱚ ᱜᱚᱨᱚᱵ ᱮᱫᱟ, ᱢᱮᱱᱠᱷᱟᱱ ᱛᱤᱥ ᱨᱮᱦᱚᱸ ᱱᱚᱣᱟ ᱫᱤᱥᱚᱢ ᱨᱮᱫᱚ ᱥᱩᱞᱩᱠ ᱫᱚ ᱵᱟᱝ ᱠᱚ ᱟᱹᱜᱩ ᱫᱟᱲᱮᱭᱟᱜ ᱠᱟᱱᱟ᱾ ᱥᱩᱞᱩᱠ ᱫᱚᱵᱚᱱ ᱟᱹᱜᱩ ᱫᱟᱲᱮᱭᱟᱜᱼᱟ ᱟᱵᱚ ᱠᱷᱮᱨᱣᱟᱞ ᱠᱚᱜᱮ᱾ ᱚᱱᱟ ᱨᱮᱱᱟᱜ ᱪᱤᱱᱦᱟᱹ ᱫᱚ ᱱᱤᱛ ᱟᱵᱚ ᱵᱚᱱ ᱧᱮᱞᱟ, ᱟᱵᱚᱱᱟᱜ ᱯᱟᱛᱟ ᱯᱚᱨᱚᱵᱽ ᱨᱮ ᱡᱟᱦᱟᱸ ᱨᱮᱜᱮ ᱵᱚᱱ ᱪᱟᱞᱟᱜ ᱠᱟᱱᱟ, ᱩᱱᱟᱹᱜ ᱦᱚᱲ ᱴᱷᱩᱭ ᱴᱷᱩᱭ ᱵᱚᱱ ᱡᱟᱣᱨᱟᱜᱼᱟ, ᱚᱠᱚᱭ ᱦᱚᱸ ᱢᱤᱫᱴᱟᱝ ᱯᱚᱠᱮᱴ ᱢᱟᱨ ᱦᱚᱸ ᱵᱟᱢ ᱧᱟᱢᱮ, ᱚᱠᱚᱭ ᱦᱚᱸ ᱵᱟᱢ ᱧᱟᱢᱮ ᱠᱟᱱᱟ᱾ ᱫᱟᱞ ᱛᱚᱞ ᱨᱤᱱᱤᱡ ᱦᱚᱲ ᱦᱚᱸ ᱦᱟᱺᱰᱤ ᱯᱟᱹᱣᱨᱟᱹ ᱵᱚᱱ ᱧᱩᱭᱮᱫ ᱨᱮᱦᱚᱸ, ᱢᱮᱱᱠᱷᱟᱱ ᱱᱟᱯᱟᱭ ᱛᱮᱜᱮ ᱵᱚᱱ ᱨᱩᱣᱟᱹᱲ ᱦᱤᱡᱩᱜ ᱠᱟᱱᱟ᱾ ᱱᱩᱱᱟᱹᱜ ᱥᱚᱨᱮᱥᱟᱱ ᱡᱟᱹᱛ ᱠᱟᱱᱟ ᱵᱚᱱ, ᱮᱱᱛᱮ ᱨᱮᱦᱚᱸ ᱛᱮᱦᱮᱧ ᱢᱤᱫ ᱵᱷᱟᱜᱽ ᱢᱟᱱᱣᱟ ᱠᱚ ᱟᱵᱚᱣᱟᱜ ᱱᱚᱣᱟ ᱥᱟᱹᱨᱤ ᱫᱷᱚᱨᱚᱢ ᱠᱷᱚᱱ ᱪᱷᱩᱰᱟᱹᱨ ᱵᱚᱱ ᱞᱟᱹᱜᱤᱫ ᱛᱮ ᱵᱟᱹᱭ ᱵᱟᱹᱭ ᱛᱮᱠᱚ ᱞᱟᱦᱟ ᱦᱤᱡᱩᱜ ᱠᱟᱱᱟ᱾ ᱱᱩᱠᱩ ᱫᱚᱠᱚ ᱩᱭᱦᱟᱹᱨ ᱵᱷᱟᱵᱽᱱᱟ ᱞᱮᱫᱟ ᱡᱮ ᱱᱩᱠᱩ ᱡᱟᱹᱛ ᱫᱚ ᱱᱩᱱᱟᱹᱜ ᱥᱚᱨᱮᱥᱟᱱ ᱡᱟᱹᱛ ᱠᱟᱱᱟ ᱠᱚ, ᱩᱱᱠᱩ ᱠᱚ ᱧᱮᱞ ᱧᱟᱢ ᱮᱫᱟ᱾ ᱱᱩᱠᱩ ᱫᱚ ᱢᱤᱫ ᱫᱤᱱ ᱵᱷᱟᱨᱚᱛ ᱫᱤᱥᱚᱢ ᱪᱟᱞᱟᱣ ᱨᱮᱱᱟᱜ ᱟᱹᱭᱫᱟᱹᱨ ᱫᱚ ᱧᱟᱢ ᱜᱮᱭᱟ ᱠᱚ, ᱟᱨ ᱚᱱᱟ ᱫᱚᱵᱚᱱ ᱧᱟᱢ ᱜᱮᱭᱟ᱾ ᱪᱮᱫᱟᱜ ᱥᱮ ᱱᱩᱱᱟᱹᱜ ᱟᱵᱚᱨᱮᱱ ᱢᱟᱹᱭ ᱵᱟᱹᱵᱩ ᱠᱚ ᱱᱤᱛᱚᱜ ᱠᱚ ᱥᱮᱪᱮᱫ ᱟᱠᱷᱲᱟ ᱨᱮᱠᱚ ᱥᱮᱴᱮᱨ ᱟᱠᱟᱱ ᱛᱟᱵᱚᱱᱟ᱾ ᱥᱟᱱᱟᱢ ᱠᱚᱜᱮ ᱢᱤᱫ ᱫᱤᱱ ᱦᱤᱞᱳᱜ ᱚᱱᱟ ᱴᱷᱟᱶ ᱨᱮᱵᱚᱱ ᱦᱤᱡᱩᱜ ᱜᱮᱭᱟ᱾ ᱱᱤᱛᱚᱜ ᱫᱚ ᱟᱵᱚ ᱫᱚᱵᱚᱱ ᱵᱟᱰᱟᱭ ᱜᱮᱭᱟ, ᱥᱚᱝᱵᱤᱫᱷᱟᱱ ᱨᱮᱱᱟᱜ 25 ᱠᱷᱚᱱ 28 ᱫᱷᱟᱨᱟ ᱨᱮᱫᱚ ᱫᱷᱚᱨᱚᱢ ᱨᱮᱱᱟᱜ ᱟᱹᱭᱫᱟᱹᱨ ᱢᱮᱱᱟᱜᱼᱟ᱾ ᱚᱱᱮ ᱚᱱᱟ ᱫᱷᱚᱨᱚᱢ ᱨᱮᱱᱟᱜ ᱟᱹᱭᱫᱟᱹᱨ ᱡᱚᱠᱷᱚᱱ ᱜᱮ ᱢᱮᱱᱟᱜᱼᱟ, ᱛᱚᱠᱷᱚᱱ ᱟᱵᱚᱱᱟᱜ ᱫᱷᱚᱨᱚᱢ ᱨᱮᱱᱟᱜ ᱟᱹᱭᱫᱟᱹᱨ ᱫᱚ ᱟᱵᱚ ᱪᱮᱫᱟᱜ ᱵᱟᱵᱚᱱ ᱡᱟᱹᱨᱤ ᱫᱟᱲᱮᱭᱟᱜᱼᱟ? ᱪᱮᱫᱟᱜ ᱟᱵᱚ ᱫᱚ ᱚᱱᱦᱮᱞᱟ ᱠᱟᱛᱮ ᱠᱚ ᱫᱚᱦᱚ ᱟᱠᱟᱫ ᱵᱚᱱᱟ? ᱱᱤᱛᱚᱜ ᱟᱵᱚ ᱫᱚᱵᱚᱱ ᱵᱟᱲᱟᱭ ᱜᱮᱭᱟ, ᱟᱵᱚᱱᱟᱜ ᱯᱟᱹᱨᱥᱤ ᱨᱮᱱᱟᱜ ᱟᱹᱭᱫᱟᱹᱨ ᱧᱟᱢ ᱞᱟᱹᱜᱤᱫ ᱛᱮ ᱟᱵᱚ ᱯᱚᱪᱷᱤᱢ ᱵᱟᱝᱞᱟ ᱨᱮᱱᱟᱜ ᱱᱚᱣᱟ ᱵᱤᱫᱷᱟᱱ ᱥᱚᱵᱷᱟ ᱨᱮ ᱡᱟᱦᱟᱸ ᱞᱮᱠᱟ ᱵᱤᱞ ᱯᱟᱥ ᱠᱟᱛᱮ ᱟᱵᱚᱨᱮᱱ ᱜᱟᱹᱠᱷᱩᱲᱤᱭᱟᱹ ᱠᱚᱠᱚ ᱜᱚᱲᱚ ᱥᱚᱯᱚᱦᱚᱫ ᱞᱮᱫ ᱵᱚᱱᱟ, ᱚᱱᱠᱟ ᱜᱮ ᱛᱮᱦᱮᱧ ᱦᱚᱸ ᱱᱚᱣᱟ ᱵᱤᱞ ᱯᱟᱥ ᱦᱚᱪᱚ ᱠᱟᱛᱮ ᱟᱵᱚ ᱥᱮᱱᱴᱨᱟᱞ ᱜᱚᱵᱷᱚᱨᱱᱢᱮᱱᱴ ᱴᱷᱮᱱ ᱵᱚᱱ ᱠᱩᱞᱟ᱾ ᱤᱱᱟᱹ ᱛᱟᱭᱚᱢ ᱟᱵᱚᱱᱟᱜ ᱞᱟᱹᱲᱦᱟᱹᱭ ᱮᱛᱚᱦᱚᱵ ᱦᱩᱭᱩᱜ ᱛᱟᱵᱚᱱᱟ᱾ ᱤᱧᱟᱹᱜ ᱯᱟᱹᱛᱭᱟᱹᱣ ᱦᱩᱭᱩᱜ ᱠᱟᱱ ᱛᱤᱧᱟ ᱡᱮ ᱚᱱᱮ ᱚᱱᱟ ᱡᱟᱦᱟᱸ ᱦᱚᱨᱟᱛᱮ ᱟᱵᱚᱱᱟᱜ ᱯᱟᱹᱨᱥᱤ ᱨᱮᱱᱟᱜ ᱟᱹᱭᱫᱟᱹᱨ ᱵᱚᱱ ᱧᱟᱢ ᱟᱠᱟᱫᱟ, ᱚᱱᱮ ᱚᱱᱟ ᱦᱚᱨᱟ ᱛᱮᱜᱮ ᱟᱵᱚᱱᱟᱜ ᱫᱷᱚᱨᱚᱢ ᱨᱮᱱᱟᱜ ᱟᱹᱭᱫᱟᱹᱨ ᱫᱚᱵᱚᱱ ᱡᱟᱹᱨᱤ ᱜᱮᱭᱟ᱾ ᱟᱨ ᱱᱚᱣᱟ ᱫᱚ ᱥᱟᱹᱨᱤ ᱠᱟᱛᱷᱟ, ᱱᱚᱣᱟ ᱫᱷᱟᱹᱨᱛᱤ ᱱᱤᱛᱚᱜ ᱫᱚ ᱩᱞᱴᱟᱹᱣ ᱨᱮᱱᱟᱜ ᱰᱟᱦᱟᱨ ᱢᱮᱱᱟᱜᱼᱟ᱾ ᱵᱚᱸᱜᱟ ᱵᱩᱨᱩ ᱠᱚ ᱵᱟᱝ ᱠᱚ ᱠᱩᱥᱤ ᱥᱟᱹᱛᱟᱹᱜ ᱠᱟᱱᱟ᱾ ᱪᱮᱫᱟᱜ ᱥᱮ ᱟᱵᱚ ᱱᱩᱠᱩ ᱫᱤᱥᱚᱢ ᱨᱮᱱ ᱢᱟᱱᱣᱟ ᱠᱚ ᱟᱵᱚ ᱠᱚ ᱮᱲᱮ ᱟᱹᱜᱩᱭᱮᱫ ᱵᱚᱱᱟ᱾ ᱚᱠᱟ ᱦᱤᱞᱳᱜ ᱪᱚ ᱦᱚᱲᱟᱜ ᱛᱚᱲ ᱥᱤᱠᱲᱤ ᱞᱟᱲᱟᱜᱼᱟ, ᱧᱮᱞᱟᱵᱚᱱ ᱫᱷᱟᱹᱨᱛᱤ ᱩᱞᱴᱟᱹᱜ ᱠᱟᱱᱟ᱾ ᱫᱷᱟᱹᱨᱛᱤ ᱩᱞᱴᱟᱹᱣ ᱢᱟᱲᱟᱝ ᱨᱮᱜᱮ ᱟᱵᱚ ᱱᱤᱨᱞᱟᱹ ᱡᱟᱹᱛ ᱞᱮᱠᱟᱛᱮ, ᱱᱤᱨᱞᱟᱹ ᱥᱟᱱᱛᱟᱲ ᱡᱟᱹᱛ ᱞᱮᱠᱟᱛᱮ ᱱᱚᱣᱟ ᱫᱷᱟᱹᱨᱛᱤ ᱨᱮ ᱠᱚᱲᱟᱢ ᱪᱮᱴᱟᱜ ᱠᱟᱛᱮ ᱢᱤᱫ ᱫᱷᱟᱣ ᱫᱷᱟᱹᱨᱛᱤ ᱨᱮᱱ ᱢᱟᱱᱣᱟ ᱠᱚᱵᱚᱱ ᱩᱫᱩᱜ ᱟᱠᱚ ᱜᱮᱭᱟ ᱡᱮ ᱫᱷᱟᱹᱨᱛᱤ ᱨᱮᱱ ᱥᱟᱹᱨᱤ ᱥᱤᱧ ᱫᱚ ᱚᱠᱚᱭ ᱠᱟᱱᱟ ᱠᱚ ᱢᱮᱱᱛᱮ᱾ ᱚᱱᱟᱛᱮ ᱡᱟᱹᱨᱩᱲᱚᱜ ᱠᱟᱱᱟ, ᱥᱚᱝᱵᱤᱫᱷᱟᱱ ᱨᱮᱱᱟᱜ 25 ᱠᱷᱚᱱ 28 ᱚᱱᱩᱪᱷᱮᱫ ᱨᱮ ᱡᱟᱦᱟᱸ ᱢᱮᱱᱟᱜᱼᱟ ᱫᱷᱚᱨᱚᱢ ᱨᱮᱱᱟᱜ ᱟᱹᱭᱫᱟᱹᱨ, 2021 ᱥᱟᱞ ᱵᱷᱤᱛᱨᱤ ᱨᱮᱜᱮ ᱫᱷᱚᱨᱚᱢ ᱠᱳᱰ ᱵᱷᱟᱨᱚᱛ ᱫᱤᱥᱚᱢ ᱨᱤᱱᱤᱡ ᱥᱚᱨᱠᱟᱨ ᱵᱚᱱ ᱢᱟᱱᱟᱣ ᱦᱚᱴᱚ ᱠᱟᱛᱮ ᱟᱵᱚ ᱞᱟᱹᱲᱦᱟᱹᱭ ᱞᱮᱠᱟᱛᱮ ᱟᱵᱚ ᱫᱚ ᱛᱤᱸᱜᱩ ᱦᱚᱪᱚᱜ ᱜᱮᱭᱟ ᱵᱚᱱ᱾ ᱱᱚᱣᱟ ᱜᱮ ᱤᱧᱟᱹᱜ ᱟᱥᱟ ᱟᱨ ᱯᱟᱹᱛᱭᱟᱹᱣ ᱦᱩᱭᱩᱜ ᱠᱟᱱ ᱛᱤᱧᱟ᱾ ᱟᱨ ᱱᱚᱣᱟ ᱫᱚ ᱵᱟᱲᱟᱭ ᱠᱟᱛᱷᱟ ᱠᱟᱱ ᱜᱮᱭᱟ, ᱛᱮᱦᱮᱧ ᱟᱵᱚ ᱵᱟᱝᱞᱟ ᱨᱮᱱ ᱦᱚᱲ, ᱯᱚᱪᱷᱤᱢ ᱵᱟᱝᱞᱟ ᱨᱮᱱ ᱦᱚᱲ ᱡᱟᱦᱟᱸ ᱵᱚᱱ ᱩᱭᱦᱟᱹᱨᱟ, ᱚᱱᱟ ᱫᱚ ᱫᱷᱟᱹᱨᱛᱤ ᱡᱟᱠᱟᱛ ᱨᱮᱱ ᱦᱚᱲ ᱠᱚ ᱩᱭᱦᱟᱹᱨ ᱜᱮᱭᱟ᱾ ᱛᱮᱦᱮᱧ ᱟᱵᱚ ᱯᱚᱪᱷᱤᱢ ᱵᱟᱝᱞᱟ ᱨᱮᱱ ᱥᱟᱱᱛᱟᱲ ᱠᱚ ᱛᱮᱦᱮᱧ ᱟᱵᱚ ᱥᱟᱹᱨᱤ ᱫᱷᱚᱨᱚᱢ ᱟᱵᱚ ᱫᱚ ᱩᱱ ᱫᱤᱱ ᱫᱚ ᱵᱟᱵᱚᱱ ᱤᱭᱟᱹ ᱠᱟᱫᱟ, ᱵᱟᱵᱚᱱ ᱵᱟᱲᱟᱭ ᱛᱟᱦᱮᱸᱫ᱾ ᱛᱮᱦᱮᱧ ᱫᱩᱠ ᱵᱩᱡᱷᱟᱹᱜᱼᱟ, ᱛᱤᱥ ᱦᱚᱸ ᱵᱟᱵᱚᱱ ᱩᱭᱦᱟᱹᱨ ᱟᱠᱟᱫᱟ ᱡᱮ ᱱᱚᱣᱟ ᱫᱷᱚᱨᱚᱢ ᱤᱫᱤ ᱠᱟᱛᱮ ᱛᱮᱦᱮᱧ ᱱᱚᱜᱼᱚ ᱱᱚᱣᱟ ᱜᱟᱭᱩᱨ ᱴᱟᱹᱯᱩ ᱦᱟᱸᱰᱮ ᱱᱟᱰᱮ ᱠᱷᱚᱱ ᱦᱚᱲ ᱦᱮᱡ ᱠᱟᱛᱮ ᱟᱵᱚᱨᱮᱱ ᱦᱚᱲ ᱠᱚ ᱮᱴᱟᱜ ᱰᱟᱦᱟᱨ ᱛᱮᱠᱚ ᱰᱟᱦᱨᱟᱣ ᱠᱚᱣᱟ᱾ ᱟᱵᱚ ᱱᱤᱛᱚᱜ ᱵᱚᱱ ᱵᱟᱲᱟᱭᱟ ᱥᱮᱫᱟᱭ ᱤᱝᱨᱮᱡᱽ ᱢᱤᱥᱚᱱᱟᱨᱤ ᱠᱚᱦᱚᱸ ᱮᱴᱟᱜ ᱫᱷᱚᱨᱚᱢ ᱛᱮ ᱰᱟᱦᱨᱟᱣ ᱞᱟᱹᱜᱤᱫ ᱛᱮ ᱟᱵᱚ ᱠᱚ ᱫᱩ ᱫᱮᱞᱟ ᱵᱚᱱ ᱛᱟᱦᱮᱸᱱ, ᱢᱮᱱᱠᱷᱟᱱ ᱩᱱᱨᱮᱱ ᱟᱵᱚᱨᱮᱱ ᱢᱩᱨᱩᱠ ᱦᱟᱯᱲᱟᱢ ᱠᱚ, ᱵᱚᱸᱜᱟ ᱵᱟᱲᱟ ᱦᱟᱯᱲᱟᱢ ᱠᱚ ᱟᱠᱚᱣᱟᱜ ᱚᱱᱟ ᱡᱟᱹᱛ ᱫᱷᱚᱨᱚᱢ ᱵᱟᱧᱪᱟᱣ ᱞᱟᱹᱜᱤᱫ ᱛᱮ ᱵᱤᱨ ᱵᱩᱨᱩ ᱨᱮᱠᱚ ᱪᱟᱞᱟᱣ ᱞᱮᱱᱟ᱾ ᱮᱱᱛᱮ ᱨᱮᱦᱚᱸ ᱩᱱᱠᱩ ᱠᱷᱨᱤᱥᱴᱟᱱᱟᱜ ᱡᱟᱸᱜᱟ ᱨᱮᱫᱚ ᱵᱟᱠᱚ ᱜᱮᱲᱮ ᱥᱟᱱᱟᱭᱮ ᱠᱟᱱᱟ᱾ ᱛᱮᱦᱮᱧ ᱟᱵᱚ ᱪᱮᱫ ᱞᱚᱵ ᱛᱮ, ᱪᱮᱫᱟᱜ, ᱚᱠᱚᱭᱟᱜ ᱩᱢᱩᱞ ᱛᱮᱵᱚᱱ ᱪᱟᱞᱟᱜᱼᱟ? ᱵᱟᱵᱚᱱ ᱪᱟᱞᱟᱜᱼᱟ᱾ ᱢᱟᱨᱟᱝ ᱵᱩᱨᱩ ᱟᱵᱚ ᱥᱟᱶᱛᱮ ᱢᱮᱱᱟᱭᱟ᱾ ᱡᱟᱦᱟᱸ ᱨᱮ ᱥᱟᱹᱫᱷᱩ ᱨᱟᱢᱪᱟᱸᱫᱽ ᱢᱩᱨᱢᱩᱭ ᱞᱟᱹᱭ ᱦᱚᱴᱚ ᱟᱠᱟᱫᱟᱭ, ᱥᱟᱹᱨᱤ ᱥᱮᱵᱟ ᱱᱤᱭᱚᱢ ᱫᱷᱚᱨᱚᱢ, ᱡᱤᱣᱤ ᱨᱮᱱᱟᱜ ᱯᱩᱱᱭᱟ ᱫᱷᱚᱨᱚᱢ, ᱱᱚᱣᱟ ᱜᱮ ᱦᱩᱭᱩᱜ ᱠᱟᱱᱟ ᱥᱟᱹᱨᱤ ᱫᱷᱚᱨᱚᱢ᱾ ᱥᱟᱹᱨᱤ ᱫᱷᱚᱨᱚᱢ ᱫᱚ ᱡᱟᱭᱡᱩᱜᱽ ᱛᱟᱦᱮᱱ ᱜᱮᱭᱟ᱾ ᱱᱚᱣᱟ ᱫᱚ ᱚᱞ ᱵᱟᱛᱟᱣ ᱛᱮᱜᱮ ᱦᱩᱭᱩᱜ ᱛᱟᱵᱚᱱᱟ᱾ ᱥᱤᱫᱩ ᱠᱟᱹᱱᱦᱩ ᱥᱟᱱᱟᱢ ᱠᱟᱛᱷᱟ ᱜᱮ ᱞᱟᱹᱭ ᱩᱪᱟᱹᱲ ᱟᱠᱟᱫ ᱛᱟᱵᱚᱱᱟᱭ᱾ ᱛᱮᱦᱮᱧ ᱡᱟᱦᱟᱸ ᱠᱟᱛᱷᱟ ᱢᱤᱫᱴᱟᱝ ᱟᱹᱭᱩᱨ ᱨᱮ ᱜᱚᱜ ᱟᱫ ᱵᱚᱱᱟᱭ, ᱛᱮᱦᱮᱧ ᱡᱟᱦᱟᱸ ᱛᱤᱱᱟᱹᱜ ᱜᱟᱶᱛᱟ ᱠᱚ ᱢᱮᱱᱟᱜᱼᱟ, ᱡᱟᱦᱟᱸ ᱛᱤᱱᱟᱹᱜ ᱜᱮ ᱦᱚᱲ ᱠᱚ ᱦᱟᱸᱰᱮ ᱱᱟᱰᱮ ᱵᱚᱱ ᱜᱟᱞᱢᱟᱨᱟᱜ ᱠᱟᱱᱟ, ᱛᱮᱦᱮᱧ ᱟᱵᱚ ᱛᱮᱦᱮᱧ ᱥᱟᱸᱜᱮ ᱧᱚᱜ ᱵᱟᱵᱚᱱ ᱦᱮᱡ ᱟᱠᱟᱱ ᱨᱮᱦᱚᱸ, ᱢᱤᱫᱴᱟᱝ ᱟᱛᱳ ᱨᱮᱱ ᱡᱩᱫᱤ ᱢᱤᱫ ᱦᱚᱲᱮ ᱦᱮᱡ ᱟᱠᱟᱱᱟ, ᱩᱱᱤ ᱪᱟᱞᱟᱣ ᱠᱟᱛᱮ ᱡᱩᱫᱤ ᱠᱚ ᱠᱩᱞᱤᱭᱮᱭᱟ ᱪᱮᱫ ᱪᱮᱫ ᱜᱟᱞᱢᱟᱨᱟᱣ ᱦᱩᱭᱱᱟ, ᱵᱟᱠᱚ ᱠᱩᱞᱤ ᱨᱮᱦᱚᱸ, ᱩᱱᱤ ᱠᱤᱱᱛᱩ ᱚᱱᱟ ᱟᱛᱳ ᱨᱮ ᱪᱟᱞᱟᱣ ᱠᱟᱛᱮ ᱞᱟᱹᱭᱟᱭ, ᱟᱵᱚᱣᱟᱜ ᱥᱟᱹᱨᱤ ᱫᱷᱚᱨᱚᱢ ᱵᱟᱠᱷᱨᱟ ᱛᱮ ᱱᱚᱜᱼᱚ ᱱᱚᱣᱟ ᱜᱚᱱᱚᱝ ᱠᱟᱛᱷᱟ ᱠᱚ ᱜᱟᱞᱢᱟᱨᱟᱣ ᱠᱮᱫ ᱛᱟᱵᱚᱱᱟ᱾ ᱱᱚᱣᱟ ᱠᱚᱫᱚ ᱩᱪᱟᱹᱲ ᱛᱮᱜᱮ ᱦᱩᱭᱩᱜ ᱛᱟᱵᱚᱱᱟ᱾ ᱪᱮᱫᱟᱜ ᱥᱮ ᱥᱟᱹᱨᱤ ᱫᱷᱚᱨᱚᱢ ᱵᱮᱜᱚᱨ, ᱥᱟᱹᱨᱤ ᱪᱮᱛᱟᱱ ᱨᱮᱜᱮ ᱱᱚᱣᱟ ᱫᱷᱩᱲᱤ ᱫᱷᱟᱹᱨᱛᱤ ᱴᱮᱦᱟᱴ ᱢᱮᱱᱟᱜᱼᱟ᱾ ᱟᱨ ᱚᱱᱟ ᱫᱟᱲᱮ ᱫᱚ ᱟᱵᱚ ᱠᱷᱮᱨᱣᱟᱞ ᱠᱚ ᱪᱮᱛᱟᱱ ᱨᱮᱜᱮ ᱢᱮᱱᱟᱜᱼᱟ᱾ ᱢᱟ ᱥᱟᱱᱟᱢ ᱠᱚᱜᱮ ᱞᱟᱥᱟᱲᱦᱮᱫ ᱡᱚᱦᱟᱨ ᱪᱟᱞ ᱠᱟᱛᱮ ᱛᱮᱦᱮᱧᱟᱜ ᱱᱚᱰᱮ ᱜᱮᱧ ᱢᱩᱪᱟᱹᱫᱮᱫ ᱛᱟᱵᱚᱱᱟ᱾ ᱢᱩᱪᱟᱹᱫ ᱨᱮ ᱢᱤᱫᱴᱟᱝ ᱤᱧᱟᱹᱜ ᱡᱤᱣᱤ ᱨᱮᱱᱟᱜ ᱥᱮᱨᱮᱧ ᱢᱤᱫᱴᱟᱝ ᱤᱧ ᱟᱸᱡᱚᱢ ᱟᱵᱚᱱᱟ᱾ ᱱᱚᱣᱟ ᱫᱚ ᱡᱚᱱᱛᱨᱚᱯᱟᱛᱤ ᱵᱟᱹᱱᱩᱜ ᱨᱮᱦᱚᱸ ᱤᱧ ᱥᱮᱨᱮᱧ ᱟᱵᱚᱱ ᱠᱟᱹᱱᱟᱹᱧ, ᱱᱟᱥᱮᱱᱟᱜ ᱛᱚᱨᱥᱟᱣ ᱠᱟᱛᱮ ᱟᱸᱡᱚᱢ ᱛᱟᱵᱚᱱ ᱯᱮ᱾ ᱵᱩᱡᱤ ᱥᱩᱵᱩᱡᱤ ᱠᱟᱛᱮ ᱠᱷᱮᱨᱣᱟᱞ ᱫᱤᱥᱚᱢ ᱫᱟᱬᱟᱭ ᱢᱮ᱾ ᱫᱤᱠᱩ ᱯᱮᱲᱟ ᱡᱟᱱᱟᱢ ᱡᱟᱱᱟᱛᱤ ᱠᱟᱛᱷᱟ ᱫᱚ ᱞᱟᱹᱭ ᱩᱭᱦᱟᱹᱨ ᱢᱮ ᱫᱤᱠᱩ ᱯᱮᱲᱟ, ᱡᱟᱱᱩᱢ ᱡᱟᱱᱠᱤ ᱠᱟᱛᱷᱟ ᱫᱚ ᱩᱭᱦᱟᱹᱨ ᱢᱮ᱾ ᱵᱟᱝ ᱠᱟᱱᱟᱢ ᱟᱢ ᱫᱚ ᱦᱤᱱᱫᱩ, ᱥᱟᱹᱨᱤ ᱫᱷᱚᱨᱚᱢ ᱥᱮᱯᱮᱧ ᱫᱚᱦᱚᱭ ᱢᱮ᱾ ᱵᱟᱝ ᱠᱟᱱᱟᱢ ᱟᱢ ᱫᱚ ᱦᱤᱱᱫᱩ, ᱥᱟᱹᱨᱤ ᱫᱷᱚᱨᱚᱢ ᱥᱮᱯᱮᱧ ᱫᱚᱦᱚᱭ ᱢᱮ᱾ ᱫᱷᱚᱨᱚᱢᱮᱢ ᱟᱫ ᱞᱮᱨᱮ ᱱᱟᱢᱮᱢ ᱟᱫᱚᱜᱼᱟ, ᱱᱩᱭᱦᱟᱹᱨ ᱫᱚᱦᱚᱭ ᱢᱮ᱾ ᱫᱷᱚᱨᱚᱢᱮᱢ ᱟᱫ ᱞᱮᱨᱮ ᱱᱟᱢᱮᱢ ᱟᱫᱚᱜᱼᱟ, ᱱᱩᱭᱦᱟᱹᱨ ᱫᱚᱦᱚᱭ ᱢᱮ᱾ ᱵᱩᱡᱤ ᱥᱩᱡᱤ ᱠᱟᱛᱮ ᱠᱷᱮᱨᱣᱟᱞ ᱫᱤᱥᱚᱢ ᱫᱟᱬᱟᱭ ᱢᱮ᱾ ᱫᱤᱠᱩ ᱯᱮᱲᱟ ᱡᱟᱱᱩᱢ ᱡᱟᱱᱠᱤ ᱠᱟᱛᱷᱟ ᱫᱚ ᱩᱭᱦᱟᱹᱨ ᱢᱮ᱾ ᱥᱮᱪᱮᱫ ᱛᱮᱦᱚᱸᱢ ᱞᱟᱜᱟᱲ ᱜᱮᱭᱟ, ᱨᱟᱡᱽᱟᱹᱨᱤ ᱛᱮᱢ ᱠᱩᱪᱤ ᱜᱮᱭᱟ᱾ ᱥᱮᱪᱮᱫ ᱛᱮᱦᱚᱸᱢ ᱞᱟᱜᱟᱲ ᱜᱮᱭᱟ, ᱨᱟᱡᱽᱟᱹᱨᱤ ᱛᱮᱢ ᱠᱩᱪᱤ ᱜᱮᱭᱟ᱾ ᱟᱸᱫᱤ ᱠᱟᱛᱮ ᱧᱟᱢ ᱫᱚᱠᱚ ᱛᱟᱞᱟ ᱴᱟᱺᱰᱤ ᱢᱮᱭᱟ᱾ ᱟᱸᱫᱤ ᱠᱟᱛᱮ ᱧᱟᱢ ᱫᱚᱠᱚ ᱛᱟᱞᱟ ᱴᱟᱺᱰᱤ ᱢᱮᱭᱟ᱾ ᱵᱩᱡᱤ ᱥᱩᱡᱤ ᱠᱟᱛᱮ ᱠᱷᱮᱨᱣᱟᱞ ᱫᱤᱥᱚᱢ ᱫᱟᱬᱟᱭ ᱢᱮ᱾ ᱫᱤᱠᱩ ᱯᱮᱲᱟ ᱡᱟᱱᱩᱢ ᱡᱟᱱᱠᱤ ᱠᱟᱛᱷᱟ ᱫᱚ ᱩᱭᱦᱟᱹᱨ ᱢᱮ᱾ ᱥᱟᱱᱛᱟᱲ ᱫᱟᱲᱮ ᱥᱮᱸᱫᱽᱨᱟ ᱠᱟᱨᱠᱟ, ᱟᱯᱤᱞ ᱠᱟᱛᱮ ᱥᱟᱡᱟᱣ ᱢᱮ ᱠᱚ ᱱᱟᱢ ᱫᱚ ᱪᱤᱠᱟᱹ ᱞᱮᱠᱟ᱾ ᱟᱯᱤᱞ ᱠᱟᱛᱮ ᱥᱟᱡᱟᱣ ᱢᱮ ᱠᱚ ᱱᱟᱢ ᱫᱚ ᱪᱤᱠᱟᱹ ᱞᱮᱠᱟ᱾ ᱵᱩᱫᱷᱤ ᱥᱩᱫᱷᱤ ᱠᱟᱛᱮ ᱠᱷᱮᱨᱣᱟᱞ ᱫᱤᱥᱚᱢ ᱫᱟᱬᱟᱭ ᱢᱮ᱾ ᱫᱤᱠᱩ ᱯᱮᱲᱟ ᱡᱟᱱᱟᱢ ᱡᱷᱟᱱᱴᱤ ᱠᱟᱛᱷᱟ ᱫᱚ ᱩᱭᱦᱟᱹᱨ ᱢᱮ᱾ ᱵᱟᱝ ᱠᱟᱱᱟᱢ ᱟᱢ ᱫᱚ ᱦᱤᱱᱫᱩ, ᱥᱟᱹᱨᱤ ᱫᱷᱚᱨᱚᱢ ᱥᱮᱛᱮᱧ ᱫᱚᱦᱚᱭ ᱢᱮ᱾ ᱵᱟᱝ ᱠᱟᱱᱟᱢ ᱟᱢ ᱫᱚ ᱦᱤᱱᱫᱩ, ᱥᱟᱹᱨᱤ ᱫᱷᱚᱨᱚᱢ ᱥᱮᱛᱮᱧ ᱫᱚᱦᱚᱭ ᱢᱮ᱾ ᱫᱷᱚᱨᱚᱢᱮ ᱢᱟᱱᱟ ᱞᱮᱨᱮ ᱱᱟᱢᱮᱢ ᱟᱫᱚᱜᱼᱟ, ᱱᱩᱦᱟᱹᱨ ᱫᱚᱦᱚᱭ ᱢᱮ᱾ ᱫᱷᱚᱨᱚᱢᱮ ᱢᱟᱱᱟ ᱞᱮᱨᱮ ᱱᱟᱢᱮᱢ ᱟᱫᱚᱜᱼᱟ, ᱱᱩᱦᱟᱹᱨ ᱫᱚᱦᱚᱭ ᱢᱮ᱾ ᱵᱩᱡᱷᱤ ᱥᱩᱡᱷᱤ ᱠᱟᱛᱮ ᱠᱷᱮᱨᱣᱟᱞ ᱫᱤᱥᱚᱢ ᱫᱟᱬᱟᱭ ᱢᱮ᱾ ᱫᱤᱠᱩ ᱯᱮᱲᱟ ᱡᱟᱱᱟᱢ ᱡᱷᱟᱱᱴᱤ ᱠᱟᱛᱷᱟ ᱫᱚ ᱩᱭᱦᱟᱹᱨ ᱢᱮ᱾ ᱫᱷᱟᱹᱨᱛᱤ ᱛᱟᱞᱟ ᱠᱷᱮᱨᱣᱟᱞ ᱵᱚᱭᱦᱟ ᱡᱩᱢᱤᱫ ᱛᱟᱦᱮᱱ ᱢᱮ᱾